ᱡᱚᱦᱟᱨ ᱜᱟᱛᱮ ᱠᱚ, ᱛᱮᱦᱮᱧ ᱫᱚᱯᱮ ᱵᱟᱲᱟᱭ ᱜᱮᱭᱟ 30 ᱛᱟᱹᱨᱤᱠᱷ ᱦᱩᱭᱩᱜ ᱠᱟᱱᱟ, 30 ᱥᱮᱯᱴᱮᱢᱵᱚᱨ᱾ ᱟᱨ ᱱᱤᱭᱟᱹ ᱵᱟᱹᱞᱤᱭᱟᱹᱯᱩᱨ ᱦᱟᱣᱟᱭ ᱯᱟᱴᱴᱤ ᱡᱟᱦᱟᱸ ᱢᱮᱱᱟᱜᱼᱟ ᱞᱳᱠᱮᱥᱚᱱ, ᱱᱚᱰᱮ ᱛᱮᱦᱮᱧ ᱦᱤᱡᱩᱜ ᱠᱟᱱᱟᱭ ᱦᱮᱢᱚᱱᱛ ᱥᱚᱨᱮᱱ᱾ ᱛᱚ ᱢᱟ ᱮᱱᱠᱷᱟᱱ ᱥᱟᱱᱟᱢ ᱠᱚᱜᱮ ᱱᱮᱣᱛᱟ ᱜᱤᱨᱟᱹ ᱡᱮ ᱪᱮᱫ ᱪᱮᱫ ᱠᱚ ᱱᱚᱰᱮ ᱭᱳᱡᱽᱱᱟᱭ ᱪᱟᱹᱞᱩᱭᱮᱫ ᱠᱟᱱᱟ, ᱚᱱᱟ ᱠᱚᱨᱮᱱᱟᱜ ᱥᱤᱞᱟᱱᱤᱭᱟᱥ ᱠᱮ ᱥᱟᱛ ᱥᱟᱛ ᱪᱮᱫ ᱱᱟᱣᱟᱱᱟᱜ ᱭᱳᱡᱽᱱᱟ ᱠᱚ ᱩᱫᱽᱜᱷᱟᱴᱚᱱᱟ᱾ ᱟᱨ ᱟᱞᱮ ᱢᱤᱫᱴᱮᱱ ᱥᱚᱨᱠᱟᱨ ᱛᱚᱨᱚᱯ ᱥᱮᱫ ᱠᱷᱚᱱ ᱱᱤᱛᱚᱜ ᱡᱟᱦᱟᱸ ᱭᱳᱡᱽᱱᱟ ᱪᱟᱹᱞᱩ ᱟᱠᱟᱫᱟᱭ ᱢᱩᱠᱷᱭᱚᱢᱚᱱᱛᱨᱤ ᱥᱟᱨᱛᱷᱤ ᱭᱳᱡᱽᱱᱟ, ᱚᱱᱟ ᱨᱮᱱ ᱥᱴᱩᱰᱮᱱᱴ ᱠᱟᱱᱟᱞᱮ᱾ ᱚᱛᱤᱛᱷᱤ ᱠᱮ ᱛᱚᱨ ᱯᱟᱨ ᱟᱞᱮ ᱦᱚᱸᱠᱚ ᱱᱚᱰᱮ ᱠᱚ ᱦᱚᱦᱚ ᱟᱠᱟᱫ ᱞᱮᱭᱟ᱾ ᱛᱚ ᱢᱟ ᱮᱱᱠᱷᱟᱱ ᱥᱟᱱᱟᱢ ᱠᱚᱜᱮ ᱥᱮᱴᱮᱨᱚᱜ ᱛᱟᱵᱚᱱ ᱯᱮ 10 ᱵᱟᱡᱟ ᱠᱚᱛᱮ᱾ ᱟᱞᱮ ᱦᱚᱸᱞᱮ ᱦᱤᱡᱩᱜᱼᱟ ᱦᱟᱸᱜ ᱟᱨ ᱵᱚᱱ ᱧᱟᱯᱟᱢᱟ᱾ ᱡᱟᱦᱟᱸᱭ ᱯᱮ ᱧᱮᱞ ᱫᱟᱲᱮᱭᱟᱭ ᱠᱟᱱ ᱞᱟᱦᱟᱨᱮ ᱞᱟᱹᱴᱩ ᱞᱟᱹᱴᱩ ᱯᱳᱥᱴᱟᱨ ᱨᱮ, ᱟᱨ ᱥᱚᱵ ᱠᱷᱚᱱ ᱵᱤᱪ ᱨᱮ ᱡᱟᱦᱟᱸ ᱢᱟᱹᱪᱤ ᱠᱟᱱᱟ, ᱚᱱᱟ ᱫᱚ ᱤᱧ ᱜᱮ ᱦᱟᱸᱜ ᱤᱧ ᱫᱩᱲᱩᱵᱼᱟ᱾ ᱱᱤᱭᱟᱹ ᱠᱚᱨᱮ ᱯᱮ ᱧᱮᱞ ᱫᱟᱲᱮᱭᱟᱠᱚ ᱠᱟᱱ ᱜᱮᱭᱟ᱾ ᱯᱩᱨᱟᱹ ᱮᱠᱫᱚᱢ ᱯᱩᱨᱟᱹ ᱥᱩᱵᱮᱵᱚᱥᱛᱷᱤᱛ ᱰᱷᱚᱝ ᱥᱮ ᱠᱚ ᱛᱮᱭᱟᱨ ᱠᱟᱫᱟ᱾ ᱱᱚᱜᱼᱚᱭ ᱞᱟᱦᱟ ᱨᱮᱜᱮ ᱦᱮᱢᱚᱱᱛ ᱥᱚᱨᱠᱟᱨ ᱟᱹᱣᱨᱤ ᱦᱮᱡ ᱨᱮ ᱱᱚᱰᱮ ᱫᱩᱲᱩᱵ ᱟᱠᱟᱱᱟ, ᱧᱮᱞ ᱫᱟᱲᱮᱭᱟᱭ ᱠᱟᱱ ᱜᱮᱭᱟ ᱯᱮ᱾ ᱚᱱᱮ ᱡᱟᱭᱜᱟᱭ ᱮᱥᱮᱫ ᱟᱠᱟᱫ, ᱡᱮᱢᱚᱱ ᱦᱚᱲ ᱵᱟᱠᱚ ᱮᱥᱮᱫ ᱛᱤᱧ ᱡᱟᱭᱜᱟ᱾ ᱟᱨ ᱱᱚᱜᱼᱚ ᱱᱚᱸᱰᱮ ᱜᱮ ᱦᱟᱸᱜ ᱮ ᱦᱤᱡᱩᱜᱼᱟ᱾ ᱧᱮᱞ ᱫᱟᱲᱮᱭᱟᱜ ᱠᱟᱱᱟ ᱯᱮ ᱵᱮᱵᱚᱥᱛᱷᱟ ᱚᱠᱟ ᱞᱮᱠᱟ᱾ ᱟᱨ ᱟᱵᱚ ᱮᱱᱮᱡ ᱥᱮᱨᱮᱧ ᱵᱟᱞᱟ ᱡᱟᱦᱟᱸ ᱥᱟᱱᱛᱟᱲ ᱥᱚᱢᱟᱡᱽ ᱨᱮᱱᱟᱜ ᱡᱟᱦᱟᱸ ᱟᱹᱨᱤᱪᱟᱹᱞᱤ ᱢᱮᱱᱟᱜ ᱛᱟᱵᱚᱱᱟ, ᱚᱱᱟ ᱨᱮᱱᱟᱜ ᱪᱤᱛᱨᱚ ᱦᱚᱸ ᱛᱷᱚᱲᱟ ᱠᱚ ᱩᱫᱩᱜ ᱟᱠᱟᱫᱼᱟ᱾ ᱛᱚ ᱢᱟ ᱮᱱᱠᱷᱟᱱ ᱦᱟᱹᱱᱤ ᱦᱟᱸᱰᱮ ᱦᱮᱢᱚᱱᱛ ᱥᱚᱨᱠᱟᱨ ᱫᱚ ᱵᱟᱝ ᱠᱟᱱᱟᱭ, ᱵᱟᱴ ᱩᱱᱤ ᱨᱮᱱ ᱥᱮᱠᱨᱮᱴᱟᱨᱤ ᱢᱮᱱᱛᱮ ᱦᱚᱸᱵᱚᱱ ᱵᱟᱲᱟᱭ ᱫᱟᱲᱮᱭᱟᱭᱟ᱾ ᱟᱨ ᱡᱟᱭᱜᱟ ᱱᱚᱰᱮ ᱞᱟᱦᱟᱨᱮ ᱮᱥᱮᱫ ᱟᱠᱟᱫᱼᱟᱭ, ᱱᱩᱭ ᱫᱚ ᱢᱮᱱᱫᱟᱭ ᱪᱟᱜ᱾ ᱟᱹᱰᱤ ᱢᱚᱡᱽ ᱮ ᱵᱩᱡᱽ ᱮᱫᱟ᱾ ᱤᱧ ᱫᱚᱠᱚ ᱟᱴ ᱢᱮᱭᱟ᱾ ᱵᱟᱠᱚ ᱟᱴ ᱢᱮᱭᱟ, ᱟᱵᱚ ᱞᱟᱦᱟ ᱨᱮᱠᱚ ᱫᱩᱲᱩᱵ ᱵᱚᱱᱟ, ᱧᱮᱞᱟᱢ ᱥᱮ᱾ ᱠᱮᱨᱮᱴ ᱜᱚᱡᱮ ᱢᱮ ᱠᱷᱟᱡ, ᱤᱞᱮᱠᱴᱨᱤᱥᱤᱭᱟᱱ ᱵᱚᱱ ᱪᱮᱫ ᱮᱫᱟ ᱥᱮ? ᱚᱱᱟ ᱫᱚ ᱪᱮᱫ ᱠᱟᱱᱟ? ᱱᱚᱣᱟ ᱪᱮᱫ ᱯᱟᱨᱫᱟ ᱠᱟᱱᱟ ᱚᱸᱰᱮ? ᱪᱮᱫ ᱪᱮᱫ ᱭᱳᱡᱽᱱᱟ ᱨᱮᱱᱟᱜ ᱧᱩᱛᱩᱢ ᱠᱚ? सर, हाय कीजिए, हाय, हाय।